ᱥᱟᱱᱟᱢ ᱠᱚ ᱥᱟᱹᱜᱩᱱ ᱫᱟᱨᱟᱢ ᱛᱮᱦᱮᱧᱟᱜ ᱱᱟᱣᱟ ᱵᱞᱚᱜ ᱛᱮ᱾ ᱟᱨ ᱡᱟᱹᱯᱩᱫ ᱡᱟᱹᱯᱩᱫ ᱛᱮᱦᱮᱧ ᱫᱚ ᱚᱲᱟᱜ ᱨᱮᱜᱮ ᱰᱟᱹᱝᱨᱤ ᱜᱩᱯᱤ ᱠᱷᱚᱱᱟᱜ ᱱᱤᱛᱚᱜ ᱜᱤᱧ ᱦᱮᱡ ᱜᱚᱫ ᱠᱟᱱᱟ᱾ ᱟᱨ ᱫᱟᱜ ᱢᱟᱹᱰᱤ ᱠᱚ ᱡᱚᱢ ᱵᱟᱲᱟ ᱠᱟᱛᱮ ᱱᱤᱛᱚᱜ ᱫᱚ ᱵᱟᱹᱭ ᱯᱤᱴᱷᱟᱹᱭ ᱵᱮᱱᱟᱣᱮᱫᱼᱟ, ᱚᱱᱟ ᱥᱩᱨ ᱨᱮᱜᱮ ᱢᱮᱱᱟᱜ ᱟᱠᱟᱫᱤᱧᱟ᱾ ᱱᱤᱛᱚᱜ ᱫᱚ ᱪᱷᱩᱴᱟᱹᱣ ᱟᱠᱟᱱᱟ, ᱥᱩᱠᱨᱤ ᱡᱤᱞᱮ ᱯᱤᱴᱷᱟᱹᱭᱮᱫᱼᱟ᱾ ᱛᱮᱦᱮᱧ ᱫᱚ ᱥᱩᱠᱨᱤ ᱡᱤᱞ ᱯᱤᱴᱷᱟᱹ ᱦᱩᱭᱩᱜ ᱞᱟᱹᱜᱤᱫᱚᱜ᱾ ᱟᱨ ᱟᱭᱴᱮᱢ ᱛᱟᱭ ᱯᱮ ᱧᱮᱞᱮᱫᱼᱟ, ᱦᱟᱱᱛᱮ ᱨᱮ ᱠᱚᱲᱦᱟ ᱨᱮ ᱥᱤᱯᱤ ᱴᱷᱤᱠ ᱠᱟᱜᱼᱟ ᱦᱚᱞᱚᱝ ᱟᱨ ᱩᱛᱩ ᱴᱷᱤᱠᱟᱜ ᱥᱩᱠᱨᱤ ᱡᱤᱞ᱾ ᱟᱨ ᱵᱟᱨᱭᱟ ᱵᱮᱱᱟᱣᱟ ᱵᱟ? ᱛᱤᱱᱟᱹᱜ ᱵᱮᱱᱟᱣᱟ? ᱵᱟᱨᱭᱟ ᱜᱮ᱾ ᱟᱹᱰᱤ ᱞᱚᱜᱚᱱᱮᱢ ᱵᱩᱰᱷᱤᱜ ᱠᱟᱱᱟ ᱥᱮ? ᱦᱮᱸ? ᱟᱹᱰᱤ ᱞᱚᱜᱚᱱᱮᱢ ᱵᱩᱰᱷᱤᱜ ᱠᱟᱱᱟ ᱥᱮ? ᱪᱮᱫ ᱞᱮᱠᱟ ᱨᱮ? ᱵᱟᱝ ᱤᱧ ᱢᱮᱱᱮᱫᱼᱟ᱾ ᱰᱷᱟᱢᱵᱚ ᱜᱤᱧ ᱧᱮᱞ ᱠᱮᱫ ᱢᱮᱭᱟ᱾ ᱟᱹᱰᱤ ᱦᱚᱯᱚᱱ ᱜᱮ᱾ ᱵᱟᱝ, ᱦᱚᱯᱚᱱ ᱫᱚ ᱵᱟᱢ ᱦᱚᱯᱚᱱᱟ᱾ ᱟᱨ ᱥᱮᱸᱜᱮᱞ ᱦᱚᱸ ᱤᱬᱤᱡ ᱪᱟᱵᱟᱭᱮᱱᱟ᱾ ᱱᱩᱠᱤᱱ ᱵᱟᱨᱭᱟ ᱢᱮᱨᱚᱢ ᱦᱚᱯᱚᱱ ᱠᱤᱱ ᱦᱮᱡ ᱟᱠᱟᱱ ᱱᱚᱣᱟ ᱚᱲᱟᱜ ᱨᱮ᱾ ᱦᱟᱸᱰᱮ ᱤᱫᱤ ᱦᱚᱴᱚ ᱠᱟᱠᱤᱱ ᱫᱚ, ᱚᱱᱟ ᱡᱩᱞ ᱦᱚᱴᱚ ᱠᱟᱜ ᱛᱮ, ᱚᱱᱟ ᱢᱮᱞᱟ ᱤᱫᱤ ᱦᱚᱴᱚ ᱠᱟᱜ ᱛᱮ᱾ ᱦᱟᱸᱰᱮ ᱤᱫᱤ ᱦᱚᱴᱚ ᱠᱟᱠᱤᱱᱟ᱾ ᱦᱳᱭ᱾ ᱡᱩᱞ ᱦᱚᱴᱚ ᱠᱟᱜ ᱛᱮ ᱦᱟᱸᱰᱮ ᱤᱫᱤ ᱦᱚᱴᱚ ᱠᱟᱜ ᱛᱮ᱾ ᱡᱩᱞᱟᱹᱧ? ᱦᱳᱭ᱾ ᱴᱷᱤᱠ ᱜᱮᱭᱟ ᱛᱚᱵᱮ᱾ ᱛᱚ ᱡᱚᱢ ᱡᱚᱢ ᱫᱟᱜ ᱮ ᱪᱟᱹᱞᱩ ᱟᱠᱟᱫ ᱛᱟᱵᱚ᱾ ᱟᱨ ᱱᱚᱜᱼᱚ ᱱᱚᱝᱠᱟ ᱱᱩᱭ ᱥᱤᱢ ᱫᱚ ᱯᱟᱞᱮ ᱵᱟᱝ ᱩᱢᱩᱞᱚᱜ ᱥᱟᱱᱟᱭᱮ ᱠᱟᱱ ᱥᱮ ᱫᱟᱜ ᱨᱮ ᱵᱮᱥᱮ ᱵᱩᱡᱷᱟᱹᱣᱮᱫᱼᱟ᱾ ᱦᱟᱭ ᱥᱤᱢ, ᱩᱢᱩᱞᱚᱜ ᱢᱮ᱾ ᱦᱚᱸᱰᱟ ᱨᱩᱣᱟᱹ ᱠᱚ ᱧᱟᱢ ᱢᱮᱭᱟ ᱱᱟᱦᱟᱜ, ᱨᱟᱱ ᱦᱚᱸ ᱵᱟᱞᱮ ᱟᱹᱜᱩᱣᱟᱢᱟ, ᱵᱩᱡᱷᱟᱹᱣᱟ᱾ ᱟᱫᱚ ᱚᱠᱚᱭ ᱢᱟᱥᱮ ᱫᱟᱭᱤᱛᱛᱚᱭ ᱦᱟᱛᱟᱣ ᱛᱟᱭᱟ? ᱦᱟᱹᱱᱠᱩ ᱦᱟᱱᱛᱮ ᱨᱮᱠᱚ ᱩᱢᱩᱞ ᱟᱠᱟᱱ ᱞᱮᱠᱟ ᱟᱡ ᱦᱚᱸ ᱩᱢᱩᱞ ᱠᱚᱜ ᱠᱷᱟᱱ ᱫᱚ ᱨᱟᱵᱟᱝ ᱮᱭᱟ, ᱪᱤᱠᱟᱹᱜᱼᱟ? ᱥᱩᱭᱮᱴᱟᱨ ᱠᱚ ᱫᱚᱨᱠᱟᱨᱚᱜᱼᱟ, ᱟᱹᱰᱤᱜᱟᱱ ᱨᱟᱱ ᱠᱚ ᱫᱚᱨᱠᱟᱨᱚᱜᱼᱟ ᱱᱩᱠᱩ ᱥᱤᱢ ᱦᱚᱸ᱾ ᱵᱟᱯᱟ ᱵᱤᱡᱽᱞᱤᱭᱮᱫᱼᱟᱭ ᱵᱷᱟᱹᱭ᱾ ᱟᱨ ᱯᱷᱞᱟᱭᱤᱴ ᱢᱳᱰ ᱠᱟᱜ ᱟᱹᱧ ᱦᱟᱸᱜ ᱤᱧ ᱫᱚ᱾ ᱯᱷᱞᱟᱭᱤᱴ ᱢᱳᱰ ᱠᱟᱛᱮ ᱜᱮ ᱵᱷᱤᱰᱤᱭᱳ ᱠᱮᱢᱮᱨᱟ ᱫᱚᱧ ᱚᱱ ᱟᱠᱟᱫᱼᱟ᱾ ᱯᱩᱨᱟᱹ ᱧᱩᱛ ᱧᱩᱛ ᱨᱮᱜᱮ ᱪᱷᱩᱴᱟᱹᱣ ᱟᱠᱟᱱᱟ ᱱᱩᱭ ᱫᱚ᱾ ᱯᱷᱟᱭᱱᱟᱞ ᱨᱮ ᱛᱤᱱ ᱨᱮᱢ ᱤᱥᱤᱱᱮᱜᱼᱟ, ᱚᱱᱟ ᱠᱚᱭᱚᱜ ᱛᱟᱺᱜᱤ ᱨᱮ ᱢᱤᱱᱟᱹᱧᱟ᱾ ᱱᱚᱣᱟ ᱫᱚ ᱠᱚᱲᱦᱟ ᱨᱮᱜᱮᱢ ᱵᱟᱹᱭᱥᱟᱹᱣ ᱠᱮᱜᱼᱟ, ᱪᱮᱫ ᱞᱮᱠᱟ? ᱠᱚᱲᱦᱟ ᱨᱮᱜᱮᱢ ᱪᱚᱸᱫᱟᱭᱟ ᱥᱮ? ᱱᱩᱠᱤᱱ ᱵᱚᱫᱢᱟᱥ᱾ ᱦᱚᱞᱟ ᱢᱟᱦᱫᱮᱨ ᱨᱮᱠᱤᱱ ᱡᱟᱱᱟᱢ ᱟᱠᱟᱱᱟ, ᱛᱟᱨ ᱚᱡᱽ ᱛᱟᱹᱠᱤᱱ ᱢᱟ ᱚᱡᱽ ᱛᱟᱹᱠᱤᱱ᱾ ᱦᱮᱸ᱾ ᱱᱚᱣᱟ ᱛᱚᱣᱟ ᱠᱚᱞᱮ ᱟᱹᱜᱩ ᱟᱠᱟᱫ ᱠᱤᱱᱟ, ᱱᱩᱠᱤᱱ ᱦᱚᱲ ᱞᱮᱠᱟᱞᱮ ᱯᱟᱹᱨᱠᱟᱹᱣᱮᱫ ᱠᱤᱱᱟ ᱱᱩᱠᱤᱱ᱾ ᱟᱡ ᱟᱭᱳ ᱫᱚ ᱵᱟᱭ ᱛᱚᱣᱟ ᱴᱷᱤᱠᱮᱜᱼᱟ, ᱚᱱᱟ ᱠᱷᱟᱹᱛᱤᱨ ᱱᱚᱣᱟ ᱛᱚᱣᱟ ᱠᱤᱨᱤᱧ ᱠᱟᱛᱮ ᱞᱮ ᱟᱹᱜᱩ ᱟᱠᱟᱫ ᱠᱤᱱᱟ᱾ ᱟᱨ ᱱᱤᱱᱟᱹᱜ ᱟᱹᱣᱨᱤ ᱠᱤᱱ ᱧᱩ ᱪᱟᱵᱟᱭᱟ, ᱟᱨ ᱠᱟᱹᱴᱤᱡ ᱦᱟᱸᱰᱮ ᱢᱮᱱᱟᱜᱼᱟ᱾ ᱥᱮᱸᱜᱮᱞ ᱫᱚ ᱚᱦᱚ ᱤᱬᱤᱡ ᱟᱠᱟᱱᱟ, ᱵᱞᱚᱜ ᱵᱮᱱᱟᱣ ᱨᱮ ᱵᱤᱡᱤ ᱢᱤᱱᱟᱹᱧᱟ᱾ ᱴᱷᱤᱠ ᱜᱮᱭᱟ, ᱥᱮᱸᱜᱮᱞ ᱦᱚᱸ ᱡᱩᱞ ᱦᱩᱭᱩᱜᱼᱟ᱾ ᱤᱧ ᱫᱚ ᱱᱟᱣᱟ ᱯᱩᱠᱷᱤᱭᱟᱹᱭ ᱵᱮᱱᱟᱣᱮᱫᱼᱟ, ᱤᱧ ᱫᱚ ᱵᱳᱭᱜᱟᱱᱤᱠ ᱫᱷᱟᱨᱟ ᱧᱚᱜ ᱜᱮ᱾ ᱚᱠᱟ ᱞᱮᱠᱟ ᱯᱤᱴᱷᱟᱹ ᱤᱥᱤᱱᱚᱜᱼᱟ, ᱚᱱᱟ ᱞᱟᱹᱜᱤᱫ ᱠᱩᱨᱩᱢᱩᱴᱩ ᱪᱷᱩᱴᱟᱹᱣ ᱢᱮᱱᱟᱭᱟ ᱱᱟᱦᱟᱜ᱾ ᱟᱨ ᱥᱟᱦᱟᱱ ᱫᱚ ᱛᱟᱭ ᱵᱟᱨᱭᱟ ᱜᱮ ᱛᱟᱦᱮᱸ ᱠᱟᱱᱟ, ᱩᱛᱩ ᱤᱥᱤᱱ ᱠᱮᱫᱼᱟ ᱪᱮ ᱟᱹᱰᱤᱜᱟᱱ ᱞᱮᱴ ᱤᱫᱤᱭᱮᱱᱟ᱾ ᱟᱫᱚ ᱥᱟᱦᱟᱱ ᱠᱚᱫᱚ ᱡᱩᱞ ᱪᱟᱵᱟ ᱟᱠᱟᱫ ᱛᱟᱦᱮᱱᱚᱜ᱾ ᱟᱨ ᱨᱚᱦᱚᱲ ᱥᱟᱠᱟᱢᱮ ᱴᱷᱮᱠᱟᱣ ᱦᱚᱴᱚ ᱟᱠᱟᱫ, ᱦᱟᱱᱮ ᱪᱩᱞᱦᱟᱹ ᱪᱮᱛᱟᱱ ᱠᱚᱨᱮ ᱡᱩᱞᱩᱜ ᱠᱟᱱ ᱛᱟᱭ ᱪᱮᱛᱟᱱ᱾ ᱟᱨ ᱦᱟᱱᱟ ᱚᱲᱟᱜ ᱵᱷᱤᱛᱤᱨ ᱨᱮ ᱥᱟᱦᱟᱱ ᱫᱚ ᱢᱮᱱᱟᱜᱼᱟ, ᱯᱟᱠᱟ ᱚᱲᱟᱜ᱾ ᱚᱸᱰᱮ ᱜᱮ ᱪᱟᱛᱚᱢ ᱠᱚᱫᱚ ᱢᱮᱱᱟᱜ ᱟᱠᱟᱫᱼᱟ᱾ ᱯᱷᱟᱭᱱᱟᱞᱤ ᱥᱩᱠᱨᱤ ᱡᱤᱞ ᱯᱤᱴᱷᱟᱹ ᱤᱥᱤᱱ ᱦᱩᱭ ᱠᱟᱱᱟ᱾ ᱟᱨ ᱱᱚᱣᱟ ᱡᱟᱹᱯᱩᱫ ᱨᱮ ᱥᱩᱠᱨᱤ ᱡᱤᱞ ᱯᱤᱴᱷᱟᱹ ᱟᱹᱰᱤ ᱟᱭᱴᱚᱢ ᱡᱟᱦᱟᱸ ᱵᱩᱡᱷᱟᱹᱜ ᱠᱟᱱᱟ, ᱟᱭᱴᱚᱢ ᱜᱮ ᱵᱩᱡᱷᱟᱹᱜᱼᱟ, ᱥᱤᱵᱤᱞ ᱜᱮ ᱧᱮᱞᱚᱜ ᱠᱟᱱᱟ᱾ ᱟᱨ ᱨᱟᱲᱮᱡ ᱧᱚᱜ ᱞᱮᱱᱠᱷᱟᱱ ᱜᱮ ᱡᱚᱢ ᱮᱛᱚᱦᱚᱵ ᱦᱩᱭᱩᱜᱼᱟ᱾ ᱟᱨ ᱚᱠᱚᱭ ᱠᱚ ᱛᱟᱵᱚ ᱥᱩᱠᱨᱤ ᱡᱤᱞ ᱯᱮ ᱯᱚᱥᱚᱸᱫᱟ, ᱠᱟᱹᱴᱤᱡ ᱠᱚᱢᱮᱱᱴ ᱧᱚᱜ ᱠᱟᱛᱮ ᱞᱟᱹᱭ ᱛᱟᱵᱚᱱ ᱯᱮ᱾ ᱟᱨ ᱤᱧ ᱫᱚ ᱛᱟᱵᱚ ᱠᱷᱩᱵ ᱡᱳᱨᱤᱧ ᱯᱚᱥᱚᱸᱫᱟ᱾ ᱟᱨ ᱢᱤᱫᱴᱟᱝ ᱪᱚᱸᱫᱟ ᱟᱠᱟᱱ ᱜᱮᱭᱟ᱾ ᱟᱨ ᱡᱟᱦᱟᱸᱭ ᱠᱚᱫᱚ ᱡᱟᱹᱯᱩᱫ ᱡᱟᱹᱯᱩᱫ ᱡᱚᱢ ᱥᱟᱱᱟᱭᱮᱫ ᱯᱮᱭᱟ ᱛᱟᱵᱚ, ᱟᱞᱮ ᱥᱮᱫ ᱜᱮ ᱦᱤᱡᱩᱜ ᱯᱮ, ᱥᱩᱠᱨᱤ ᱡᱤᱞ ᱯᱤᱴᱷᱟᱹ ᱠᱚᱞᱮ ᱦᱟᱹᱴᱤᱧ ᱵᱟᱲᱟ ᱟᱯᱮᱭᱟ᱾ ᱟᱨ ᱵᱷᱟᱹᱭ, ᱫᱚᱨᱠᱟᱨ ᱯᱟᱲᱟᱣ ᱞᱮᱱᱠᱷᱟᱱ ᱵᱟᱹᱫᱽ ᱠᱟᱹᱢᱤ ᱦᱚᱸᱞᱮ ᱵᱷᱮᱡᱟ ᱫᱟᱲᱮᱭᱟᱯᱮ ᱜᱮᱭᱟ, ᱜᱟᱯᱟ ᱢᱮᱭᱟᱝ ᱠᱷᱚᱱ ᱮᱦᱚᱵ ᱦᱩᱭᱩᱜ ᱞᱟᱹᱜᱤᱫᱚᱜ᱾ ᱴᱷᱤᱠ ᱜᱮᱭᱟ, ᱡᱚᱢ ᱦᱩᱭ ᱞᱮᱱ ᱜᱮ᱾